ᱟᱯᱱᱟᱨ ᱤᱭᱩᱴᱩᱵᱽ ᱪᱮᱱᱮᱞ ᱨᱮ ᱪᱮᱫ ᱞᱮᱠᱟᱛᱮ ᱥᱟᱵᱥᱠᱨᱟᱭᱤᱵ ᱵᱚᱱ ᱦᱟᱭᱤᱰ ᱫᱟᱲᱮᱭᱟᱠᱚᱣᱟ, ᱛᱟᱠᱤ ᱟᱵᱚᱨᱮᱱ ᱵᱷᱤᱭᱩ ᱠᱚ ᱡᱟᱫᱟ ᱥᱮ ᱡᱟᱫᱟ ᱟᱵᱚ ᱥᱟᱵᱥᱠᱨᱟᱭᱤᱵ ᱵᱟᱠᱚ ᱧᱮᱞ ᱫᱟᱲᱮᱭᱟᱠᱚᱣᱟ ᱟᱨ ᱟᱵᱚ ᱡᱟᱫᱟ ᱥᱟᱵᱥᱠᱨᱟᱭᱵᱟᱨ ᱠᱚ ᱡᱟᱫᱟᱜ ᱛᱟᱵᱚᱣᱟ᱾ ᱚᱱᱟ ᱞᱟᱹᱜᱤᱫ ᱟᱵᱚ ᱫᱚ ᱥᱚᱵᱥᱮ ᱯᱮᱦᱞᱮ ᱥᱟᱵᱥᱠᱨᱟᱭᱵᱟᱨ ᱠᱚ ᱟᱵᱚ ᱫᱚ ᱦᱟᱭᱤᱰ ᱦᱩᱭᱩᱜ ᱛᱟᱵᱚᱣᱟ, ᱛᱟᱠᱤ ᱟᱵᱚᱣᱟᱜ ᱤᱭᱩᱴᱩᱵᱽ ᱨᱮ ᱥᱟᱵᱥᱠᱨᱟᱭᱤᱵ ᱵᱟᱠᱚ ᱧᱮᱞᱟ᱾ ᱚᱱᱟ ᱠᱟᱹᱦᱤᱛᱮ ᱢᱟ ᱛᱚᱵᱮ ᱠᱷᱟᱱ ᱵᱷᱤᱰᱤᱭᱳ ᱞᱟᱦᱟ ᱥᱮᱫ ᱵᱚᱱ ᱦᱟᱛᱟᱣᱟ᱾ ᱥᱚᱵᱥᱮ ᱯᱮᱦᱞᱮ ᱟᱢ ᱠᱨᱳᱢ ᱵᱨᱟᱣᱡᱟᱨ ᱨᱮ ᱪᱟᱞᱟᱜ ᱢᱮ᱾ ᱠᱨᱳᱢ ᱵᱨᱟᱣᱡᱟᱨ ᱨᱮ ᱦᱟᱢᱮᱥᱟ ᱰᱮᱥᱠᱴᱚᱯ ᱢᱳᱰ ᱨᱮ ᱪᱟᱞᱟᱜ ᱢᱮ᱾ ᱠᱨᱳᱢ ᱵᱨᱟᱣᱡᱟᱨ ᱨᱮ ᱤᱭᱩᱴᱩᱵᱽ ᱳᱯᱮᱱ ᱠᱟᱛᱮ ᱟᱢ ᱰᱮᱥᱠᱴᱚᱯ ᱢᱳᱰ ᱨᱮ ᱪᱟᱞᱟᱜ ᱢᱮ᱾ ᱩᱥᱠᱮ ᱵᱟᱫ ᱱᱚᱣᱟ ᱥᱟᱡᱮᱥᱚᱱ ᱯᱮ ᱠᱤ ᱦᱟᱢᱮᱥᱟ ᱡᱟᱵ ᱵᱷᱤ ᱯᱮ ᱪᱟᱞᱟᱣᱟ ᱱᱚᱣᱟ ᱪᱮᱱᱮᱞ, ᱛᱚ ᱠᱨᱳᱢ ᱵᱨᱟᱣᱡᱟᱨ ᱨᱮ ᱛᱷᱨᱤ ᱰᱚᱴ ᱛᱟᱦᱮᱱ ᱠᱟᱱᱟ, ᱠᱞᱤᱠ ᱠᱟᱛᱮ ᱟᱢ ᱫᱚ ᱰᱮᱥᱠᱴᱚᱯ ᱵᱷᱟᱨᱡᱚᱱ ᱨᱮ ᱪᱟᱞᱟᱣ ᱢᱮ᱾ ᱩᱥᱠᱮ ᱵᱟᱫ ᱧᱮᱞᱚᱜ ᱠᱟᱱᱟ ᱠᱚᱱᱟᱴ ᱨᱮ ᱤᱧᱟᱹᱜ ᱪᱮᱱᱮᱞ ᱨᱮᱭᱟᱜ ᱞᱳᱜᱳ, ᱚᱱᱟ ᱞᱳᱜᱳ ᱨᱤᱧ ᱠᱞᱤᱠ ᱠᱮᱫᱟ᱾ ᱚᱸᱰᱮ ᱡᱮᱭᱥᱮ ᱠᱞᱤᱠ ᱠᱟᱛᱮ ᱱᱚᱜᱼᱚ ᱱᱚᱝᱠᱟ ᱡᱩᱢ ᱚᱯᱥᱮᱱ ᱮ ᱩᱫᱩᱜ ᱮᱫᱟ, ᱠᱟᱴ ᱮᱱᱰᱨᱚᱭᱮᱰ ᱯᱷᱳᱱ ᱠᱟᱹᱦᱤᱛᱮ᱾ ᱟᱨ ᱚᱱᱟ ᱡᱩᱢ ᱚᱯᱥᱮᱱ, ᱚᱱᱟ ᱯᱷᱳᱴᱳ ᱨᱮᱜᱮᱧ ᱠᱞᱤᱠᱟ᱾ ᱡᱮᱭᱥᱮ ᱯᱷᱳᱴᱳ ᱨᱮᱢ ᱠᱞᱤᱠᱟ ᱛᱚ ᱟᱢ ᱫᱚ ᱱᱚᱜᱼᱚ ᱱᱚᱝᱠᱟ ᱤᱱᱴᱟᱨᱯᱷᱮᱥ ᱞᱟᱲᱟᱜᱼᱟ᱾ ᱩᱥᱠᱮ ᱵᱟᱫ ᱚᱸᱰᱮ ᱠᱷᱚᱱ ᱟᱢ ᱧᱮᱞ ᱢᱮ ᱠᱟᱹᱴᱤᱡ ᱠᱟᱹᱴᱤᱡ ᱧᱮᱞᱚᱜ ᱠᱟᱱᱟ ᱠᱨᱤᱭᱮᱴ ᱥᱴᱩᱰᱤᱭᱳ, ᱡᱟᱦᱟᱸᱴᱟᱜ ᱢᱮᱱᱟᱜᱼᱟ ᱠᱨᱤᱭᱮᱴ ᱥᱴᱩᱰᱤᱭᱳ᱾ ᱤᱧ ᱡᱩᱢ ᱠᱟᱛᱮᱧ ᱩᱫᱩᱜ ᱟᱯᱮ ᱠᱟᱱᱟ ᱪᱮᱫ ᱞᱮᱠᱟᱛᱮ ᱧᱮᱞᱚᱜ ᱠᱟᱱᱟ, ᱛᱟᱠᱤ ᱵᱷᱟᱞᱮ ᱠᱟᱛᱮ ᱧᱮᱞᱚᱜᱼᱟ᱾ ᱱᱚᱜᱼᱚᱭ ᱞᱟᱝ ᱛᱤᱥᱨᱟ ᱥᱛᱷᱟᱱ ᱨᱮ ᱢᱮᱱᱟᱜᱼᱟ ᱠᱨᱤᱭᱮᱴ ᱥᱴᱩᱰᱤᱭᱳ, ᱚᱱᱟ ᱠᱨᱤᱭᱮᱴ ᱥᱴᱩᱰᱤᱭᱳ ᱵᱚᱱ ᱠᱞᱤᱠᱟ᱾ ᱚᱱᱟᱨᱮᱢ ᱠᱞᱤᱠ ᱞᱮᱠᱷᱟᱡ ᱜᱮ ᱟᱢ ᱱᱚᱜᱼᱚ ᱱᱚᱝᱠᱟ ᱤᱱᱴᱟᱨᱯᱷᱮᱥ ᱞᱟᱲᱟᱜ ᱛᱟᱢᱟ ᱠᱤ ᱟᱢᱟᱜ ᱥᱴᱩᱰᱤᱭᱳ, ᱤᱭᱩᱴᱩᱵᱽ ᱨᱮ ᱥᱴᱩᱰᱤᱭᱳ ᱯᱩᱨᱟᱹ ᱞᱟᱲᱟᱣ ᱩᱛᱟᱹᱨᱚᱜ ᱛᱟᱢᱟ᱾ ᱚᱱᱟ ᱨᱮ ᱪᱮᱫ ᱪᱮᱫ ᱥᱮᱴᱤᱝ ᱛᱟᱦᱮᱱᱟ, ᱩᱥᱠᱮ ᱵᱟᱫ ᱱᱚᱣᱟ ᱫᱚ ᱮᱞᱟᱣ ᱠᱟᱜ ᱢᱮ᱾ ᱮᱞᱟᱣ ᱞᱮᱠᱷᱟᱡ ᱜᱮ ᱟᱢ ᱚᱯᱥᱮᱱ ᱞᱟᱲᱟ ᱟᱠᱟᱱᱟ, ᱟᱢ ᱫᱚ ᱥᱠᱨᱚᱞ ᱫᱷᱤᱨᱮ ᱫᱷᱤᱨᱮ ᱛᱮ ᱪᱮᱛᱟᱱ ᱥᱮᱫ ᱜᱷᱟᱥᱠᱟᱣ ᱢᱮ, ᱠᱟᱦᱮ ᱠᱤ ᱱᱚᱣᱟ ᱫᱚ ᱰᱮᱥᱠᱴᱚᱯ ᱯᱷᱟᱭᱤᱞ ᱨᱮ ᱞᱟᱲᱟ ᱟᱠᱟᱱ ᱠᱟᱦᱮᱛᱮ ᱞᱟᱹᱴᱩ ᱜᱮ ᱧᱮᱞᱚᱜ ᱠᱟᱱᱟ ᱠᱚᱢᱯᱤᱭᱩᱴᱟᱨ ᱥᱟᱭᱤᱡᱽ ᱨᱮ᱾ ᱛᱚ ᱢᱳᱵᱟᱭᱤᱞ ᱨᱮ ᱫᱚ ᱥᱠᱨᱤᱱ ᱵᱟᱭ ᱤᱱᱟᱹ ᱥᱳᱭᱫᱟ᱾ ᱛᱚ ᱱᱚᱜᱼᱚ ᱞᱟᱛᱟᱨ ᱨᱮ ᱢᱮᱱᱟᱜᱼᱟ ᱥᱮᱴᱤᱝ, ᱚᱱᱟ ᱥᱮᱴᱤᱝ ᱨᱮᱵᱚᱱ ᱠᱞᱤᱠᱟ᱾ ᱡᱮᱥᱮᱢ ᱠᱞᱤᱠ ᱞᱮᱠᱷᱟᱡ ᱜᱮ ᱱᱚᱰᱮ ᱚᱯᱥᱮᱱ ᱞᱟᱲᱟ ᱟᱠᱟᱱᱟ, ᱟᱫᱚ ᱪᱮᱛᱟᱱ ᱥᱮᱫ ᱢᱮᱱᱟᱜᱼᱟ, ᱫᱷᱤᱨᱮ ᱫᱷᱤᱨᱮ ᱟᱢ ᱫᱚ ᱜᱷᱟᱥᱠᱟᱣ ᱠᱟᱛᱮ ᱞᱟᱛᱟᱨ ᱢᱮ᱾ ᱞᱟᱛᱟᱨ ᱠᱮᱫᱟᱢ, ᱛᱚ ᱞᱟᱛᱟᱨ ᱠᱟᱛᱮ ᱟᱢ ᱫᱚ ᱥᱮᱴᱤᱝ ᱚᱯᱥᱮᱱ ᱨᱮᱢ ᱪᱟᱞᱟᱜᱼᱟ᱾ ᱛᱚ ᱧᱮᱞᱟᱢ ᱠᱤ ᱫᱩᱥᱨᱟ ᱥᱛᱷᱟᱱ ᱨᱮ ᱟᱢ ᱪᱮᱱᱮᱞ ᱢᱮᱱᱟᱜᱼᱟ᱾ ᱤᱧ ᱡᱩᱢ ᱠᱟᱛᱮᱧ ᱩᱫᱩᱜ ᱟᱯᱮ ᱠᱟᱱᱟ ᱠᱤ ᱛᱟᱠᱤ ᱯᱩᱨᱟᱹ ᱥᱯᱚᱥᱴ ᱛᱮ ᱧᱮᱞᱚᱜ ᱢᱟ᱾ ᱚᱱᱮ ᱫᱩᱥᱨᱟ ᱥᱛᱷᱟᱱ ᱨᱮ ᱪᱮᱱᱮᱞ ᱢᱮᱱᱟᱜᱼᱟ᱾ ᱚᱱᱟ ᱪᱮᱱᱮᱞ ᱨᱮ ᱡᱮᱭᱥᱮᱧ ᱠᱞᱤᱠ ᱞᱮᱠᱷᱟᱡ ᱜᱮ ᱚᱯᱥᱮᱱ ᱞᱟᱲᱟ ᱟᱠᱟᱱᱟ, ᱚᱱᱟ ᱫᱚ ᱡᱚᱡᱚᱢ ᱟᱲᱮ ᱢᱮᱱᱟᱜᱼᱟ᱾ ᱫᱷᱤᱨᱮ ᱫᱷᱤᱨᱮ ᱛᱮ ᱥᱠᱨᱚᱞ ᱟᱢ ᱫᱚ ᱞᱮᱸᱜᱟ ᱥᱮᱫ ᱜᱷᱟᱥᱠᱟᱣ ᱢᱮ, ᱭᱟᱱᱤ ᱥᱠᱨᱤᱱ ᱞᱮᱸᱜᱟ ᱥᱮᱫ ᱜᱷᱟᱥᱠᱟᱣ ᱠᱟᱛᱮ ᱱᱚᱣᱟ ᱴᱷᱮᱱ ᱚᱞ ᱠᱟᱫᱟ ᱵᱮᱥᱤᱠ ᱤᱱᱯᱷᱚᱨᱢᱮᱥᱚᱱ, ᱮᱰᱵᱷᱟᱱᱥ ᱤᱱᱯᱷᱚᱨᱢᱮᱥᱚᱱ᱾ ᱛᱚ ᱤᱧ ᱮᱰᱵᱷᱟᱱᱥ ᱥᱮᱴᱤᱝ ᱨᱤᱧ ᱪᱟᱞᱟᱜ ᱠᱟᱱᱟ᱾ ᱮᱰᱵᱷᱟᱱᱥ ᱥᱮᱴᱤᱝ ᱨᱮ ᱡᱮᱭᱥᱮᱢ ᱠᱞᱤᱠ ᱞᱮᱠᱷᱟᱡ ᱚᱱᱟᱨᱮ ᱚᱯᱥᱮᱱ ᱞᱟᱲᱟᱜᱼᱟ᱾ ᱟᱢ ᱫᱚ ᱫᱷᱤᱨᱮ ᱫᱷᱤᱨᱮ ᱛᱮ ᱚᱱᱟ ᱥᱠᱨᱤᱱ ᱫᱚ ᱪᱮᱛᱟᱱ ᱥᱮᱫ ᱜᱷᱟᱥᱠᱟᱣ ᱨᱟᱠᱟᱵ ᱢᱮ᱾ ᱪᱮᱛᱟᱱ ᱥᱮᱫ ᱜᱷᱟᱥᱠᱟᱣ ᱨᱟᱠᱟᱵ ᱠᱟᱛᱮ ᱟᱢ ᱫᱚᱢ ᱧᱮᱞᱟ ᱠᱤ ᱥᱟᱵᱥᱠᱨᱟᱭᱤᱵ ᱠᱟᱣᱩᱱᱴ, ᱭᱟᱱᱤ ᱥᱟᱵᱥᱠᱨᱟᱭᱤᱵ ᱠᱟᱣᱩᱱᱴᱤᱝ ᱮᱫ ᱛᱟᱢᱟ, ᱚᱱᱟ ᱨᱮᱭᱟᱜ ᱥᱮᱴᱤᱝ ᱢᱮᱱᱟᱜᱼᱟ᱾ ᱛᱚ ᱟᱢ ᱫᱚ ᱚᱱᱟ ᱫᱚ ᱰᱤᱥᱮᱵᱚᱞ ᱠᱟᱜ ᱢᱮ᱾ ᱠᱞᱤᱠ ᱢᱮᱱᱟᱜᱼᱟ, ᱛᱚ ᱟᱢ ᱫᱚ ᱰᱤᱥᱮᱵᱚᱞ ᱠᱟᱜ ᱢᱮ᱾ ᱟᱢ ᱰᱤᱥᱮᱵᱚᱞ ᱠᱮᱫᱟᱢ, ᱛᱚ ᱟᱢ ᱫᱚ ᱵᱟᱲᱟᱭ ᱢᱮ ᱠᱤ ᱤᱧ ᱨᱮᱱ ᱫᱚ ᱥᱟᱵᱥᱠᱨᱟᱭᱤᱵ ᱵᱟᱠᱚ ᱧᱮᱞ ᱠᱚᱣᱟ᱾ ᱟᱨ ᱡᱩᱫᱤ ᱠᱞᱤᱠ ᱛᱟᱦᱮᱱ ᱛᱟᱢᱟ, ᱛᱚ ᱵᱟᱲᱟᱭ ᱢᱮ ᱠᱤ ᱤᱧ ᱨᱮᱱ ᱥᱟᱵᱥᱠᱨᱟᱭᱵᱟᱨ ᱠᱚ ᱵᱷᱤᱭᱩ ᱠᱚ ᱧᱮᱞ ᱠᱚᱣᱟ᱾ ᱚᱱᱟ ᱠᱷᱟᱹᱛᱤᱨ ᱟᱢ ᱫᱚ ᱥᱟᱵᱥᱠᱨᱟᱭᱤᱵ ᱫᱚ ᱦᱟᱢᱮᱥᱟ ᱰᱤᱥᱮᱵᱚᱞ ᱜᱮ ᱫᱚᱦᱚ ᱠᱟᱜ ᱢᱮ᱾ ᱟᱨ ᱩᱥᱠᱮ ᱵᱟᱫ ᱠᱚᱱᱟ ᱨᱮ ᱢᱮᱱᱟᱜᱼᱟ ᱥᱮᱵᱷ, ᱥᱮᱵᱷ ᱵᱚᱴᱚᱱ ᱨᱮ ᱥᱮᱵᱷ ᱠᱟᱜ ᱢᱮ᱾ ᱥᱮᱵᱷ ᱞᱮᱠᱷᱟᱡ ᱜᱮ ᱟᱢᱟᱜ ᱠᱩᱪ ᱫᱮᱨ ᱵᱟᱫ, ᱟᱢᱟᱜ 1-2 ᱢᱤᱱᱤᱴ ᱵᱟᱫ ᱟᱢᱟᱜ ᱪᱮᱱᱮᱞ ᱠᱷᱚᱡ ᱥᱟᱵᱥᱠᱨᱟᱭᱤᱵ ᱫᱚᱠᱚ ᱦᱟᱭᱤᱰ ᱩᱛᱟᱹᱨᱚᱜ ᱠᱟᱱᱟ᱾ ᱱᱚᱜᱼᱚᱭ ᱟᱯᱮᱧ ᱩᱫᱩᱜ ᱟᱯᱮ ᱠᱟᱱᱟ ᱠᱤ ᱱᱚᱜᱼᱚᱭ 5-6 ᱢᱤᱱᱤᱴ ᱞᱟᱦᱟᱨᱤᱧ ᱥᱟᱵᱥᱠᱨᱟᱭᱤᱵ ᱤᱧ ᱦᱟᱭᱤᱰ ᱞᱮᱫ ᱠᱚᱣᱟ, ᱛᱚ ᱱᱚᱜᱼᱚᱭ ᱥᱟᱵᱥᱠᱨᱟᱭᱤᱵ ᱦᱟᱭᱤᱰ ᱩᱫᱩᱜ ᱮᱫ ᱛᱤᱧᱟᱹ᱾ ᱜᱟᱭᱤᱡᱽ, ᱱᱚᱣᱟ ᱵᱷᱤᱰᱤᱭᱳ ᱠᱟᱛᱮ ᱯᱮ ᱧᱮᱞ ᱫᱟᱲᱮᱭᱟᱫᱟ ᱠᱤ ᱪᱮᱫ ᱞᱮᱠᱟᱛᱮ ᱥᱟᱵᱥᱠᱨᱟᱭᱤᱵ ᱵᱚ ᱦᱟᱭᱤᱰ ᱫᱟᱲᱮᱭᱟᱠᱚᱣᱟ᱾ ᱟᱨ ᱵᱷᱤᱰᱤᱭᱳ ᱡᱟᱫᱟ ᱥᱮ ᱡᱟᱫᱟ ᱯᱚᱥᱚᱱᱫ ᱟᱯᱮ ᱠᱷᱟᱡ ᱵᱷᱤᱰᱤᱭᱳ ᱫᱚ ᱞᱟᱭᱤᱠ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱠᱚᱣᱟ, ᱛᱟᱠᱤ ᱟᱯᱮ ᱠᱚ ᱛᱟᱞᱟᱨᱮ ᱵᱷᱤᱰᱤᱭᱳ ᱞᱟᱦᱟᱛᱤᱧ ᱥᱚᱦᱚᱨ ᱥᱮᱴᱮᱨᱚᱜᱼᱟ᱾